ᱪᱟᱹᱞᱩᱭᱟ᱾ ᱚᱱᱟᱛᱮ ᱵᱟᱭᱵᱮᱞ ᱮ ᱢᱮᱱᱮᱫ ᱠᱟᱱᱟ, ᱟᱞᱚᱢ ᱨᱮᱭᱟᱲᱚᱜ, ᱟᱢᱨᱮᱱ ᱟᱛᱢᱟ ᱫᱚ ᱡᱩᱞ ᱟᱠᱟᱭ ᱛᱟᱦᱮᱱ ᱢᱟ᱾ ᱦᱟᱞᱮᱞᱩᱭᱟ᱾ ᱟᱢᱨᱮᱱ ᱥᱮᱱᱚᱛ ᱡᱤᱣᱤ ᱫᱚ ᱡᱟᱣᱜᱮ ᱟᱢᱨᱮ ᱡᱩᱞ ᱟᱠᱟᱭ ᱛᱟᱦᱮᱱ ᱢᱟ᱾ ᱦᱟᱞᱮᱞᱩᱭᱟ, ᱦᱟᱞᱮᱞᱩᱭᱟ᱾ ᱟᱨ ᱩᱱᱤ ᱟᱛᱢᱟ ᱫᱚ ᱵᱟᱭ ᱟᱹᱬᱤᱡᱚᱜᱼᱟ ᱫᱩᱞᱟᱹᱲᱤᱭᱟᱹ᱾ ᱟᱹᱰᱤ ᱫᱷᱟᱣ ᱩᱱᱤ ᱥᱮᱱᱚᱛ ᱡᱤᱣᱤ ᱫᱚ ᱟᱵᱚ ᱜᱮᱵᱚᱱ ᱟᱹᱬᱤᱡ ᱤᱫᱤ ᱠᱟᱱᱟ᱾ ᱟᱢ ᱜᱮᱢ ᱟᱹᱬᱤᱡ ᱠᱟᱫᱮᱭᱟ᱾ ᱱᱚᱣᱟ ᱪᱮᱛᱟᱱ ᱪᱤᱠᱟ ᱜᱮᱭᱟ? ᱦᱮᱸᱫᱮ ᱜᱮᱭᱟ, ᱦᱮᱸ ᱥᱮ ᱵᱟᱝ? ᱟᱨ ᱵᱷᱤᱛᱨᱤ ᱪᱤᱠᱟ ᱜᱮᱭᱟ? ᱯᱩᱸᱰ ᱜᱮᱭᱟ᱾ ᱦᱟᱞᱮᱞᱩᱭᱟ, ᱦᱟᱞᱮᱞᱩᱭᱟ᱾ ᱟᱨ ᱟᱵᱚ ᱪᱮᱫ ᱞᱮᱠᱟ ᱵᱚᱱ ᱟᱹᱭᱠᱟᱹᱣ ᱮᱫᱟ? ᱪᱮᱛᱟᱱ ᱵᱚᱱ ᱦᱮᱸᱫᱮ ᱜᱮᱭᱟ, ᱵᱷᱤᱛᱨᱤ ᱵᱚᱱ ᱯᱩᱸᱰ ᱜᱮᱭᱟ, ᱚᱱᱠᱟ ᱯᱮ ᱟᱹᱭᱠᱟᱹᱣᱮᱫ ᱠᱟᱱ ᱜᱮᱭᱟ? ᱦᱟᱞᱮᱞᱩᱭᱟ, ᱦᱟᱞᱮᱞᱩᱭᱟ᱾ ᱟᱢ ᱫᱚᱢ ᱪᱮᱛᱟᱱᱮᱢ ᱦᱮᱸᱫᱮ ᱨᱮᱦᱚᱸ, ᱟᱨ ᱪᱮᱛᱟᱱ ᱵᱟᱢ ᱢᱚᱡᱽ ᱨᱮᱦᱚᱸ, ᱡᱩᱫᱤ ᱵᱷᱤᱛᱨᱤ ᱢᱚᱡᱽ ᱜᱮ ᱠᱷᱟᱡ ᱜᱚᱴᱟᱢ ᱢᱚᱡᱽ ᱜᱮᱭᱟ᱾ ᱦᱟᱞᱮᱞᱩᱭᱟ᱾ ᱵᱷᱤᱛᱨᱤ ᱢᱚᱡᱽ ᱜᱮᱛᱟᱢ ᱠᱷᱟᱱ ᱜᱚᱴᱟ ᱜᱮᱢ ᱪᱤᱠᱟ ᱜᱮᱭᱟ? ᱢᱚᱡᱽ ᱜᱮᱭᱟᱢ᱾ ᱤᱥᱚᱨ ᱵᱟᱵᱟ ᱤᱱᱟᱹᱜ ᱢᱚᱡᱽ ᱢᱚᱡᱽ ᱦᱚᱲ